ᱥᱚᱱᱚᱛ ᱯᱩᱛᱷᱤ ᱵᱟᱭᱵᱮᱞᱮ ᱨᱚᱲᱟ, ᱮᱱᱛᱮ ᱟᱢᱟᱜ ᱢᱚᱪᱟᱛᱮ ᱡᱤᱥᱩ ᱫᱚ ᱯᱨᱚᱵᱷᱩ ᱠᱟᱱᱟᱭ ᱢᱮᱱᱛᱮᱢ ᱟᱸᱜᱚᱪ ᱞᱮᱠᱷᱟᱱ ᱟᱨ ᱤᱥᱥᱚᱨ ᱫᱚ ᱜᱚᱡ ᱠᱚ ᱠᱷᱚᱱ ᱩᱱᱤᱭᱮ ᱵᱮᱨᱮᱫ ᱠᱮᱫᱮᱭᱟ ᱢᱮᱱᱛᱮ ᱟᱢᱟᱜ ᱚᱱᱛᱚᱨ ᱨᱮᱢ ᱯᱟᱹᱛᱭᱟᱹᱣ ᱞᱮᱱᱠᱷᱟᱱ ᱫᱚᱢ ᱵᱟᱧᱪᱟᱜᱼᱟ᱾ ᱤᱥᱥᱚᱨᱟᱜ ᱜᱚᱜ ᱠᱟᱛᱷᱟ ᱜᱮ ᱱᱚᱣᱟ ᱠᱟᱱᱟ ᱡᱮ ᱟᱢ ᱡᱩᱫᱤ ᱱᱚᱝᱠᱟᱢ ᱪᱮᱠᱟᱭᱟ, ᱛᱟᱦᱚᱞᱮᱢ ᱵᱟᱧᱪᱟᱜᱼᱟ᱾ ᱱᱚᱣᱟ ᱵᱟᱭ ᱨᱚᱲᱟ ᱡᱮ ᱯᱟᱞᱮ ᱮᱢ ᱵᱟᱧᱪᱟᱜᱼᱟ᱾ ᱟᱨ ᱱᱚᱣᱟ ᱦᱚᱸ ᱵᱟᱭ ᱨᱚᱲᱟ ᱡᱮ ᱟᱢᱟᱜ ᱵᱷᱟᱜᱮ ᱠᱟᱹᱢᱤ ᱠᱚ ᱨᱮᱭᱟᱜ ᱞᱮᱠᱟ ᱛᱮᱜᱮ ᱟᱢ ᱫᱚᱢ ᱵᱟᱧᱪᱟᱜᱼᱟ᱾ ᱟᱨ ᱱᱚᱣᱟ ᱦᱚᱸ ᱵᱟᱭ ᱨᱚᱲᱟ ᱡᱮ ᱟᱢ ᱫᱚ ᱟᱢᱟᱜ ᱠᱩᱨᱩᱢᱩᱴᱩ ᱛᱮ ᱟᱨ ᱤᱥᱥᱚᱨᱟᱜ ᱠᱟᱛᱷᱟᱢ ᱯᱩᱨᱟᱹᱣ ᱞᱮᱠᱷᱟᱱᱮᱢ ᱵᱟᱧᱪᱟᱜᱼᱟ ᱢᱮᱱᱛᱮ᱾ ᱟᱨ ᱤᱥᱥᱚᱨᱟᱜ ᱠᱟᱛᱷᱟ ᱦᱚᱸ ᱱᱚᱣᱟ ᱵᱟᱭ ᱨᱚᱲᱟ ᱡᱮ ᱟᱢᱟᱜ ᱵᱟᱹᱲᱤᱡ ᱠᱟᱹᱢᱤ ᱠᱷᱚᱱᱟᱜ ᱵᱷᱟᱜᱮ ᱠᱟᱹᱢᱤ ᱰᱷᱮᱨ ᱞᱮᱠᱷᱟᱱᱮᱢ ᱵᱟᱧᱪᱟᱜᱼᱟ ᱢᱮᱱᱛᱮ᱾ ᱤᱥᱥᱚᱨᱟᱜ ᱠᱟᱛᱷᱟ ᱱᱚᱣᱟᱭ ᱨᱚᱲᱟ ᱡᱮ ᱮᱱᱛᱮ ᱚᱱᱛᱚᱨ ᱛᱮᱫᱚ ᱠᱚ ᱯᱟᱹᱛᱭᱟᱹᱜᱼᱟ ᱫᱷᱚᱨᱚᱢᱚᱜ ᱞᱟᱹᱜᱤᱫ, ᱟᱨ ᱢᱚᱪᱟ ᱛᱮᱫᱚ ᱠᱚ ᱟᱸᱜᱚᱪᱚᱜ ᱵᱟᱧᱪᱟᱣ ᱞᱟᱹᱜᱤᱫ᱾ ᱤᱥᱥᱚᱨᱟᱜ ᱠᱟᱛᱷᱟᱭ ᱱᱚᱣᱟᱭ ᱨᱚᱲᱟ, ᱮᱱᱛᱮ ᱚᱱᱛᱚᱨ ᱛᱮᱫᱚ ᱠᱚ ᱯᱟᱹᱛᱭᱟᱹᱜᱼᱟ ᱫᱷᱚᱨᱚᱢᱚᱜ ᱞᱟᱹᱜᱤᱫ, ᱟᱨ ᱢᱚᱪᱟ ᱛᱮᱠᱚ ᱟᱸᱜᱚᱪᱟ ᱵᱟᱧᱪᱟᱣ ᱞᱟᱹᱜᱤᱫ᱾ ᱥᱟᱥᱛᱨᱚᱭ ᱨᱚᱲᱟ, ᱡᱟᱦᱟᱸᱭ ᱩᱱᱤᱨᱮ ᱯᱟᱹᱛᱭᱟᱹᱜᱼᱟ, ᱩᱱᱤ ᱫᱚ ᱵᱟᱭ ᱞᱟᱡᱟᱣ ᱦᱚᱪᱚᱜᱼᱟ᱾ ᱪᱮᱫᱟᱜ ᱥᱮ ᱡᱤᱦᱩᱫᱤ ᱟᱨ ᱭᱩᱱᱟᱱᱤ ᱛᱟᱞᱟ ᱨᱮᱦᱚᱸ ᱠᱳᱱᱳ ᱵᱷᱮᱜᱟᱨ ᱵᱟᱹᱱᱩᱜ ᱟᱹᱱᱤᱡ᱾ ᱡᱟᱦᱟᱸᱭ ᱜᱮ ᱯᱨᱚᱵᱷᱩᱣᱟᱜ ᱧᱩᱛᱩᱢᱮ ᱫᱚᱦᱟᱭᱟ, ᱩᱱᱤᱜᱮ ᱵᱟᱧᱪᱟᱜᱼᱟ᱾ ᱛᱚ ᱡᱩᱫᱤ ᱯᱨᱚᱠᱨᱤᱛ ᱨᱮ ᱟᱵᱚ ᱚᱱᱠᱟᱱ ᱵᱚ ᱪᱮᱠᱟᱭᱟ ᱟᱨ ᱵᱷᱟᱜᱮ ᱚᱱᱛᱚᱨ ᱥᱟᱞᱟᱜ ᱛᱮ ᱯᱨᱚᱵᱷᱩ ᱴᱷᱮᱱ ᱵᱚ ᱠᱚᱭᱟ, ᱪᱮᱫᱟᱜ ᱯᱨᱚᱵᱷᱩ ᱴᱷᱮᱱ ᱫᱚ ᱚᱠᱟ ᱦᱚᱸ ᱩᱠᱩᱣᱟᱜ ᱵᱟᱹᱱᱩᱜ ᱟᱹᱱᱤᱡ᱾ ᱟᱢᱟᱜ ᱚᱱᱛᱚᱨ, ᱤᱪᱪᱷᱟ, ᱩᱫᱽᱫᱮᱥᱥᱚ ᱡᱚᱛᱚᱣᱟᱜ ᱮ ᱵᱟᱰᱟᱭ ᱫᱟᱲᱮᱭᱟᱜᱼᱟ᱾ ᱯᱨᱚᱠᱨᱤᱛ ᱨᱮ ᱞᱟᱹᱭ ᱞᱮᱠᱷᱟᱱ, ᱟᱢ ᱫᱚᱢ ᱵᱟᱧᱪᱟᱜ ᱠᱟᱱᱟ ᱱᱚᱣᱟ ᱠᱷᱟᱹᱛᱤᱨ ᱛᱮᱫᱚ ᱵᱟᱝ ᱡᱮ ᱟᱢ ᱫᱚ ᱫᱤᱱᱟᱹᱢ ᱦᱤᱞᱳᱜ ᱜᱮ ᱜᱤᱨᱡᱟᱹᱢ ᱪᱟᱞᱟᱜ ᱠᱟᱱᱟ, ᱟᱨ ᱵᱟᱝ ᱫᱚ ᱟᱢ ᱢᱤᱫᱴᱟᱝ ᱵᱷᱟᱜᱮ ᱤᱥᱟᱹᱭ ᱯᱚᱨᱤᱵᱟᱨ ᱨᱮᱢ ᱦᱟᱨᱟ ᱟᱠᱟᱱ ᱛᱮ, ᱵᱟᱝ ᱫᱚ ᱟᱢ ᱢᱤᱫᱴᱟᱝ ᱵᱷᱟᱜᱮ ᱯᱨᱚᱪᱟᱨᱚᱠ ᱠᱟᱱᱟᱢ ᱢᱮᱱᱛᱮ᱾ ᱟᱢ ᱫᱚᱢ ᱵᱟᱧᱪᱟᱜᱼᱟ ᱠᱮᱵᱚᱞ ᱡᱤᱥᱩ ᱢᱟᱹᱥᱤᱭᱟᱜ ᱫᱟᱭᱟᱛᱮ, ᱪᱮᱫᱟᱜ ᱥᱮ ᱡᱤᱥᱩ ᱢᱟᱹᱥᱤ ᱟᱢᱟᱜ ᱠᱟᱹᱭ ᱠᱚ ᱧᱩᱛᱩᱢ ᱛᱮ ᱠᱨᱩᱥ ᱠᱟᱴ ᱨᱮ ᱥᱟᱹᱡᱟᱹᱭ ᱦᱟᱛᱟᱣ ᱟᱠᱟᱫᱮ ᱟᱨ ᱜᱚᱡ ᱞᱮᱱᱟᱭ᱾ ᱪᱮᱫᱟᱜ ᱥᱮ ᱡᱤᱥᱩ ᱢᱟᱹᱥᱤ ᱟᱢᱟᱜ ᱠᱟᱹᱭ ᱠᱚ ᱧᱩᱛᱩᱢ ᱛᱮ ᱠᱨᱩᱥ ᱠᱟᱴ ᱨᱮ ᱥᱟᱹᱡᱟᱹᱭ ᱦᱟᱛᱟᱣ ᱟᱠᱟᱫᱟᱭ ᱟᱨ ᱜᱚᱡ ᱞᱮᱱᱟᱭ᱾ ᱟᱵᱚ ᱱᱤᱡᱮᱛᱮ ᱛᱤᱥ ᱨᱮᱦᱚᱸ ᱵᱟᱵᱚ ᱵᱟᱧᱪᱟᱣ ᱫᱟᱲᱮᱭᱟᱜᱼᱟ, ᱪᱮᱫᱟᱜ ᱥᱮ ᱟᱵᱚ ᱱᱤᱡᱮᱛᱮ ᱦᱟᱹᱱᱤ ᱱᱩᱭ ᱦᱚᱲ ᱠᱷᱚᱱᱟᱜ ᱵᱷᱟᱜᱮ ᱜᱮᱵᱚ ᱢᱚᱱᱮ ᱡᱚᱝᱟᱜᱼᱟ᱾ ᱢᱟᱨᱟᱝ ᱥᱚᱢᱚᱥᱥᱟ ᱫᱚ ᱱᱚᱣᱟ ᱠᱟᱱᱟ, ᱪᱮᱫᱟᱜ ᱥᱮ ᱟᱵᱚ ᱫᱚ ᱮᱴᱟᱜ ᱢᱟᱱᱣᱟ ᱛᱩᱞᱩᱡ ᱵᱚ ᱛᱩᱞᱟᱹ ᱡᱚᱠᱷᱟᱜᱼᱟ, ᱢᱮᱱᱠᱷᱟᱱ ᱡᱩᱫᱤ ᱤᱥᱥᱚᱨ ᱛᱩᱞᱩᱡ ᱵᱚ ᱛᱩᱞᱟᱹ ᱡᱚᱠᱷᱟᱜᱼᱟ ᱟᱡᱟᱜ ᱥᱴᱮᱱᱰᱟᱨᱰ ᱥᱟᱞᱟᱜ, ᱛᱟᱦᱚᱞᱮ ᱟᱵᱚᱣᱟᱜ ᱚᱥᱚᱞ ᱛᱮᱫ ᱫᱚᱵᱚ ᱵᱟᱰᱟᱭ ᱫᱟᱲᱮᱭᱟᱜᱼᱟ᱾ ᱠᱷᱟᱴᱚ ᱟᱠᱟᱱᱟ ᱵᱚᱱ ᱤᱥᱥᱚᱨᱟᱜ ᱥᱴᱮᱱᱰᱟᱨᱰ ᱠᱷᱚᱱᱟᱜ, ᱟᱨ ᱚᱱᱟᱛᱮ ᱟᱵᱚ ᱱᱤᱡᱮ ᱛᱮᱫ ᱫᱚ ᱛᱤᱥ ᱨᱮᱦᱚᱸ ᱵᱟᱵᱚ ᱵᱟᱧᱪᱟᱣ ᱫᱟᱲᱮᱭᱟᱜᱼᱟ᱾ ᱠᱮᱵᱚᱞ ᱡᱤᱥᱩ ᱢᱟᱹᱥᱤ ᱜᱮ ᱟᱵᱚᱣᱟᱜ ᱠᱟᱹᱭ ᱠᱚ ᱥᱟᱯᱷᱟ ᱠᱟᱛᱮ ᱫᱷᱚᱨᱢᱤ ᱵᱮᱱᱟᱣ ᱫᱟᱲᱮᱭᱟᱵᱚᱣᱟᱭ᱾ ᱡᱤᱥᱩ ᱢᱟᱹᱥᱤ ᱨᱮ ᱯᱟᱹᱛᱭᱟᱹᱣ ᱛᱮᱜᱮ ᱟᱵᱚ ᱫᱷᱚᱨᱢᱤ ᱦᱚᱲ ᱵᱚ ᱞᱮᱠᱷᱟᱜ ᱠᱟᱱᱟ᱾ ᱨᱳᱢᱤᱭᱳ 3 ᱨᱮᱭᱟᱜ 21 ᱠᱷᱚᱱᱟᱜ 23 ᱨᱮ ᱱᱚᱣᱟ ᱚᱞᱚᱜᱚᱜᱼᱟ, ᱢᱮᱱᱠᱷᱟᱱ ᱱᱤᱛᱚᱜ ᱫᱚ ᱵᱮᱜᱟᱨ ᱟᱹᱱ ᱛᱮᱜᱮ ᱤᱥᱥᱚᱨᱟᱜ ᱢᱤᱫᱴᱮᱡ ᱫᱷᱚᱨᱚᱢ ᱥᱚᱫᱚᱨ ᱟᱠᱟᱱᱟ᱾ ᱟᱹᱱ ᱟᱨ ᱱᱟᱹᱵᱤ ᱠᱚ ᱦᱚᱛᱮᱛᱮ ᱜᱚᱣᱟᱦᱟ ᱟᱠᱟᱫ, ᱢᱮᱛᱟᱜ ᱢᱮ ᱤᱥᱥᱚᱨᱟᱜ ᱫᱷᱚᱨᱚᱢ ᱜᱮ ᱡᱤᱥᱩ ᱢᱟᱹᱥᱤ ᱨᱮ ᱯᱟᱹᱛᱭᱟᱹᱣ ᱛᱮᱜᱮ ᱥᱟᱱᱟᱢ ᱯᱟᱹᱛᱭᱟᱹᱣ ᱟᱠᱟᱱ ᱠᱚ ᱞᱟᱹᱜᱤᱫ᱾ ᱮᱱᱛᱮ ᱵᱮᱜᱟᱨ ᱛᱮᱫ ᱫᱚ ᱵᱟᱹᱱᱩᱜ ᱟᱱᱟ, ᱪᱮᱫᱟᱜ ᱡᱮ ᱥᱟᱱᱟᱢ ᱜᱮᱠᱚ ᱠᱟᱹᱭ ᱠᱟᱫᱟ ᱟᱨ ᱤᱥᱥᱚᱨᱟᱜ ᱴᱷᱚᱱᱚᱠ ᱠᱷᱚᱱ ᱠᱚ ᱮᱲᱟᱝ ᱜᱮᱭᱟ᱾ ᱡᱤᱥᱩ ᱢᱟᱹᱥᱤ ᱨᱮ ᱯᱟᱹᱛᱭᱟᱹᱣ ᱨᱮᱭᱟᱜ ᱚᱨᱛᱷᱚ ᱱᱚᱣᱟ ᱠᱟᱱᱟ ᱡᱮ ᱡᱤᱥᱩ ᱢᱟᱹᱥᱤ ᱟᱵᱚ ᱠᱚᱣᱟᱜ ᱢᱟᱹᱱᱢᱤ ᱠᱚ ᱵᱟᱧᱪᱟᱣ ᱞᱟᱹᱜᱤᱫ ᱡᱟᱦᱟᱸᱭ ᱠᱟᱹᱢᱤᱭᱮ ᱯᱩᱨᱟᱹᱣ ᱟᱠᱟᱫ, ᱚᱱᱟ ᱨᱮᱵᱚ ᱯᱟᱹᱛᱭᱟᱹᱣ᱾ ᱟᱨ ᱡᱟᱦᱟᱸ ᱯᱩᱨᱟᱹ ᱨᱮ ᱛᱤᱱᱨᱮ ᱡᱤᱥᱩ ᱢᱟᱹᱥᱤ ᱨᱮᱵᱚ ᱯᱟᱹᱛᱭᱟᱹᱣ ᱠᱟᱱᱟ, ᱩᱱ ᱡᱚᱠᱷᱟᱜ ᱜᱮ ᱤᱥᱥᱚᱨᱟᱜ ᱫᱷᱟᱨᱢᱤᱠᱚᱛᱟ, ᱡᱟᱦᱟᱸ ᱫᱚ ᱡᱤᱥᱩ ᱢᱟᱹᱥᱤ ᱨᱮ ᱯᱟᱹᱛᱭᱟᱹᱣ ᱠᱟᱛᱮ ᱟᱵᱚ ᱵᱚ ᱧᱟᱢᱮᱜᱼᱟ, ᱵᱟᱝ ᱫᱚ ᱟᱵᱚᱣᱟᱜ ᱱᱤᱡᱮ ᱛᱮᱭᱟᱜ ᱠᱩᱨᱩᱢᱩᱴᱩ, ᱵᱟᱝ ᱫᱚ ᱫᱷᱚᱨᱚᱢ ᱠᱚᱨᱚᱢ᱾ ᱟᱨ ᱱᱚᱣᱟ ᱥᱟᱱᱟᱢ ᱠᱚᱛᱮ ᱫᱚ ᱠᱮᱵᱚᱞ ᱟᱵᱚᱣᱟᱜ ᱜᱚᱨᱚᱵᱽ ᱡᱟᱱᱟᱢᱚᱜᱼᱟ, ᱢᱮᱱᱠᱷᱟᱱ ᱵᱟᱭᱵᱮᱞ ᱮ ᱢᱮᱱᱟ ᱡᱮ ᱟᱵᱚ ᱫᱚᱵᱚ ᱵᱟᱧᱪᱟᱣ ᱠᱟᱱᱟ ᱤᱥᱥᱚᱨᱟᱜ ᱫᱟᱭᱟ ᱛᱮᱜᱮ᱾ ᱮᱯᱷᱮᱥᱤ 2 ᱨᱮᱭᱟᱜ 8 ᱟᱨ 9 ᱯᱚᱫᱮ ᱱᱚᱣᱟᱭ ᱥᱚᱫᱚᱨᱟ ᱡᱮ, ᱮᱱᱛᱮ ᱫᱟᱭᱟ ᱛᱮᱯᱮ ᱵᱟᱧᱪᱟᱣ ᱟᱠᱟᱱᱟ ᱵᱤᱥᱣᱟᱹᱥ ᱛᱮ, ᱟᱨ ᱚᱱᱟ ᱫᱚ ᱟᱯᱮ ᱠᱷᱚᱱᱟᱜ ᱫᱚ ᱵᱟᱝ, ᱤᱥᱥᱚᱨᱟᱜ ᱫᱟᱱ ᱠᱟᱱᱟ, ᱟᱨ ᱠᱟᱹᱢᱤ ᱛᱮᱭᱟᱜ ᱦᱚᱸ ᱵᱟᱝ ᱠᱟᱱᱟ, ᱡᱮᱢᱚᱱ ᱚᱠᱚᱭ ᱦᱚᱸ ᱟᱞᱚ ᱠᱚ ᱥᱟᱨᱦᱟᱣ᱾ ᱥᱟᱹᱨᱤ ᱵᱟᱧᱪᱟᱣ ᱫᱚ ᱚᱱᱟ ᱠᱟᱱᱟ ᱡᱟᱦᱟᱸ ᱫᱚ ᱤᱥᱥᱚᱨᱟᱜ ᱫᱟᱱ ᱠᱟᱱᱟ ᱟᱨ ᱤᱥᱥᱚᱨᱟᱜ ᱜᱤᱯᱷᱴ ᱠᱟᱱᱟ, ᱟᱨ ᱡᱟᱦᱟᱸ ᱫᱚ ᱟᱵᱚ ᱫᱚ ᱚᱱᱟ ᱠᱮᱵᱚᱞ